ᱟᱵᱚ ᱦᱚᱲ ᱦᱚᱯᱚᱱ ᱫᱚ ᱥᱟᱶᱛᱟ ᱛᱟᱞᱟ ᱨᱮᱵᱚᱱ ᱡᱟᱱᱟᱢᱚᱜᱼᱟ, ᱥᱟᱶᱛᱟ ᱛᱟᱞᱟ ᱨᱮᱵᱚᱱ ᱦᱟᱨᱟ ᱵᱩᱨᱩᱜᱼᱟ ᱟᱨ ᱥᱟᱶᱛᱟ ᱛᱟᱞᱟ ᱨᱮᱵᱚᱱ ᱜᱩᱡᱩᱜᱼᱟ᱾ ᱚᱱᱟᱛᱮ ᱥᱟᱶᱛᱟ ᱟᱨ ᱥᱟᱶᱦᱮᱫ ᱤᱫᱤ ᱠᱟᱛᱮ ᱵᱟᱰᱟᱭ ᱨᱮᱱᱟᱜ ᱟᱹᱰᱤ ᱞᱟᱹᱠᱛᱤ ᱢᱮᱱᱟᱜ ᱟᱠᱟᱫ ᱛᱟᱵᱚᱱᱟ᱾ ᱫᱮᱞᱟ ᱛᱚᱵᱮ, ᱥᱟᱶᱛᱟ ᱟᱨ ᱥᱟᱶᱦᱮᱫ ᱤᱫᱤ ᱠᱟᱛᱮ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱡᱚᱝᱟ᱾ ᱯᱩᱭᱞᱩ ᱛᱮᱵᱚᱱ ᱵᱟᱰᱟᱭ ᱞᱮᱜᱮ ᱥᱟᱶᱛᱟ ᱤᱫᱤ ᱠᱟᱛᱮ᱾ ᱥᱟᱶ ᱥᱟᱶ ᱛᱟᱦᱮᱱ ᱨᱮᱭᱟᱜ ᱠᱟᱛᱷᱟ ᱥᱮ ᱨᱚᱲ ᱜᱮ ᱥᱟᱶᱛᱟ ᱵᱚᱱ ᱢᱮᱛᱟᱜ ᱠᱟᱱᱟ᱾ ᱚᱱᱠᱟ ᱜᱮ ᱟᱹᱰᱤᱜᱟᱱ ᱥᱟᱱᱛᱟᱲ ᱠᱚ ᱢᱤᱫ ᱟᱹᱨᱤᱪᱟᱹᱞᱤ, ᱢᱤᱫ ᱞᱟᱹᱭ ᱞᱟᱠᱪᱟᱨ, ᱟᱪᱟᱨ ᱵᱤᱪᱟᱹᱨ, ᱢᱤᱫ ᱥᱮ ᱥᱟᱶ ᱥᱟᱶ ᱜᱚᱲᱚ ᱜᱚᱯᱲᱚ ᱠᱟᱹᱢᱤ ᱨᱮᱱᱟᱜ ᱠᱟᱛᱷᱟ ᱜᱮ ᱥᱟᱶᱛᱟ ᱵᱚᱱ ᱢᱮᱛᱟᱜ ᱠᱟᱱᱟ᱾ ᱥᱟᱶ ᱥᱟᱶ ᱛᱟᱦᱮᱱ ᱦᱚᱲ ᱜᱮ ᱥᱟᱶᱛᱟ ᱦᱚᱲ ᱥᱮ ᱥᱟᱶᱛᱟ ᱦᱚᱲ ᱠᱷᱚᱱ ᱵᱚ ᱥᱟᱱᱛᱟᱲ ᱟᱠᱟᱱᱟ᱾ ᱟᱹᱫᱤᱢ ᱢᱟᱱᱣᱟ ᱠᱚ ᱟᱹᱫᱤᱢ ᱩᱛᱱᱟᱹᱣ ᱦᱚᱨ ᱨᱮ ᱟᱹᱰᱤ ᱨᱚᱠᱚᱢ ᱟᱱᱟᱴ ᱠᱚ ᱧᱟᱢ ᱞᱮᱫᱟ᱾ ᱡᱟᱹᱥᱛᱤ ᱠᱟᱛᱮ ᱵᱤᱨ ᱡᱚᱱᱛᱩᱠ ᱡᱟᱱᱣᱟᱨ ᱠᱚ ᱥᱟᱞᱟᱜ ᱛᱟᱯᱟᱢ ᱨᱮ ᱩᱱᱠᱩ ᱠᱚ ᱛᱩᱞᱩᱡ ᱵᱟᱧᱪᱟᱣ ᱛᱟᱦᱮᱱ ᱞᱟᱹᱜᱤᱫ ᱟᱹᱫᱤᱢ ᱢᱟᱹᱱᱢᱤ ᱥᱟᱶᱛᱟ ᱛᱟᱦᱮᱱ ᱠᱚ ᱪᱮᱫ ᱞᱮᱫᱟ᱾ ᱥᱟᱶᱛᱟ ᱥᱟᱬᱮᱥᱤᱭᱟᱹ ᱢᱟᱠᱟᱭᱵᱷᱟᱨ ᱛᱤᱠᱤᱱ ᱠᱤᱱ ᱢᱮᱱᱟ, ᱥᱟᱶᱛᱟ ᱫᱚ ᱢᱟᱹᱱᱢᱤᱭᱟᱜ ᱢᱤᱫ ᱡᱟᱞᱟᱢ ᱛᱮᱧ ᱥᱟᱹᱜᱟᱹᱭ ᱞᱮᱠᱟᱛᱮ ᱡᱚᱛᱚ ᱠᱚ ᱛᱚᱞ ᱟᱠᱟᱱᱟ᱾ ᱡᱟᱹᱛᱤ ᱟᱨ ᱫᱷᱚᱨᱚᱢ ᱪᱮᱛᱟᱱ ᱨᱮᱜᱮ ᱥᱟᱶᱛᱟ ᱫᱚ ᱛᱤᱸᱜᱩ ᱟᱠᱟᱱᱟ᱾ ᱜᱨᱤᱠ ᱯᱚᱱᱰᱤᱛ ᱟᱨᱤᱥᱴᱚᱴᱚᱞ ᱮ ᱢᱮᱱ ᱞᱮᱫᱟ, ᱢᱟᱹᱱᱢᱤ ᱫᱚ ᱥᱟᱶᱛᱟ ᱛᱟᱞᱟ ᱨᱮ ᱡᱟᱱᱟᱢᱚᱜᱼᱟᱭ, ᱥᱟᱶᱛᱟ ᱛᱟᱞᱟ ᱨᱮ ᱛᱟᱲᱟᱢᱟᱭ ᱟᱨ ᱥᱟᱶᱛᱟ ᱛᱟᱞᱟ ᱨᱮ ᱜᱩᱡᱩᱜᱼᱟᱭ᱾ ᱥᱟᱶᱛᱟ ᱫᱚ ᱟᱡ ᱵᱮᱲᱦᱟᱭ ᱟᱨ ᱟᱡ ᱫᱚ ᱚᱱᱟ ᱛᱟᱞᱟ ᱨᱮ᱾ ᱚᱠᱚᱭ ᱢᱟᱹᱱᱢᱤ ᱥᱟᱶᱛᱟ ᱛᱟᱞᱟ ᱨᱮ ᱵᱟᱝ ᱛᱟᱦᱮᱱ ᱥᱟᱱᱟᱭᱮᱭᱟ, ᱩᱱᱤ ᱫᱚ ᱵᱚᱸᱜᱟ ᱠᱟᱱᱟᱭ, ᱵᱟᱝᱠᱷᱟᱱ ᱫᱚᱭ ᱵᱤᱨ ᱡᱚᱱᱛᱩᱠ ᱠᱟᱱᱟ᱾ ᱜᱤᱫᱽᱨᱟᱹ ᱫᱚ ᱮᱸᱜᱟᱛ ᱟᱯᱟᱛ ᱟᱨ ᱵᱟᱝ ᱦᱚᱲ ᱠᱚ ᱛᱟᱞᱟ ᱨᱮ ᱛᱟᱦᱮᱱ ᱮᱱᱟᱝ ᱨᱚᱲᱮ ᱪᱮᱫᱟ᱾ ᱟᱨ ᱡᱟᱦᱟᱸᱭ ᱜᱤᱫᱽᱨᱟᱹ ᱱᱤᱪᱚᱞ ᱡᱟᱭᱜᱟ ᱨᱮᱵᱚ ᱫᱚᱦᱚ ᱦᱟᱨᱟ ᱦᱚᱪᱚᱭᱮᱭᱟ ᱟᱨ ᱢᱟᱹᱱᱢᱤᱭᱟᱜ ᱟᱲᱟᱝ ᱦᱚᱸ ᱵᱟᱭ ᱟᱸᱡᱚᱢ ᱠᱮᱭᱟ, ᱩᱱᱤ ᱜᱤᱫᱽᱨᱟᱹ ᱦᱟᱜ ᱨᱟᱜ ᱨᱮᱭᱟᱜ ᱨᱚᱲ ᱫᱚ ᱵᱟᱭ ᱪᱮᱫ ᱠᱮᱭᱟ᱾ ᱢᱟᱹᱱᱢᱤ ᱮᱥᱠᱟᱨ ᱫᱚ ᱵᱟᱭ ᱛᱚᱨᱟᱣ ᱠᱮᱭᱟ᱾ ᱱᱟᱯᱟᱭ ᱛᱟᱦᱮᱱ ᱞᱟᱹᱜᱤᱫ ᱛᱮ ᱟᱹᱰᱤᱜᱟᱱ ᱥᱟᱢᱟᱱ ᱡᱤᱱᱤᱥ ᱞᱟᱹᱠᱛᱤ ᱟᱭᱟ᱾ ᱡᱷᱚᱛᱚ ᱞᱟᱹᱠᱛᱤ ᱫᱩᱨᱤᱵᱽ ᱟᱡ ᱮᱥᱠᱟᱨ ᱛᱮᱫᱚ ᱚᱦᱚᱭ ᱵᱮᱱᱟᱣ ᱠᱮᱭᱟ᱾ ᱥᱟᱶᱛᱟ ᱨᱮ ᱛᱟᱦᱮᱱ ᱮᱱᱟᱝ ᱢᱟᱹᱱᱢᱤᱭᱟᱜ ᱡᱚᱛᱚ ᱫᱩᱨᱤᱵᱽ ᱯᱩᱨᱚᱱᱚᱜᱼᱟ᱾ ᱥᱟᱶᱛᱟ ᱟᱨ ᱢᱟᱹᱱᱢᱤ ᱵᱷᱤᱛᱨᱤ ᱨᱮ ᱚᱯᱚᱴ ᱦᱚᱸ ᱛᱟᱦᱮᱸ ᱫᱟᱲᱮᱭᱟᱜᱼᱟ᱾ ᱚᱱᱟ ᱠᱚᱫᱚ ᱥᱟᱶᱛᱟ ᱨᱮᱭᱟᱜ ᱨᱟᱭ ᱞᱮᱠᱟᱛᱮ ᱵᱩᱜᱤᱭᱟᱜ ᱫᱚ ᱟᱯᱱᱟᱨ ᱦᱩᱭᱩᱜᱼᱟ ᱟᱨ ᱵᱟᱹᱲᱤᱡᱟᱜ ᱫᱚ ᱥᱟᱶᱛᱟ ᱠᱷᱚᱱᱟᱜ ᱥᱟᱦᱟ ᱜᱤᱰᱤ ᱞᱟᱹᱠᱛᱤᱜ ᱠᱟᱱᱟ᱾ ᱡᱟᱱᱟᱢ ᱯᱟᱹᱨᱤᱥ ᱜᱮ ᱡᱟᱹᱛᱤ ᱥᱟᱶᱛᱟ ᱨᱮᱭᱟᱜ ᱩᱱᱩᱨᱩᱢ ᱫᱚ᱾ ᱱᱤᱛᱚᱜ ᱫᱚᱵᱚᱱ ᱵᱟᱰᱟᱭ ᱡᱚᱝᱟ ᱥᱟᱶᱦᱮᱫ ᱤᱫᱤ ᱠᱟᱛᱮ᱾ ᱥᱟᱶᱛᱮᱭᱟᱜ ᱠᱟᱛᱷᱟ ᱠᱚᱜᱮ ᱥᱟᱶᱦᱮᱫ᱾ ᱨᱚᱲ ᱨᱮᱱᱟᱜ ᱫᱟᱲᱮᱛᱮ ᱟᱵᱚ ᱵᱚ ᱵᱩᱡᱷᱟᱹᱣᱚᱜ ᱠᱟᱱᱟ ᱟᱨ ᱡᱷᱚᱛᱚ ᱵᱚᱱ ᱢᱤᱫᱚᱜ ᱠᱟᱱᱟ᱾ ᱚᱱᱟ ᱨᱚᱲ ᱨᱮᱭᱟᱜ ᱫᱟᱲᱮ ᱛᱮᱜᱮ ᱥᱟᱶᱦᱮᱫ ᱵᱚᱱ ᱢᱮᱛᱟᱜ ᱠᱟᱱᱟ᱾ ᱚᱠᱟ ᱠᱚ ᱠᱟᱛᱷᱟ ᱨᱮ ᱦᱤᱛ ᱢᱮᱛᱟᱜ ᱢᱮ, ᱵᱷᱟᱹᱞᱟᱹᱭ ᱨᱮᱭᱟᱜ ᱫᱤᱥ ᱦᱩᱫᱤᱥ ᱥᱮ ᱵᱩᱫ ᱵᱤᱪᱟᱹᱨ ᱛᱟᱦᱮᱱᱟ, ᱚᱱᱟ ᱠᱚᱜᱮ ᱥᱟᱶᱦᱮᱫ ᱫᱚ᱾ ᱥᱟᱶᱦᱮᱫ ᱫᱚ ᱥᱟᱶᱛᱟ ᱨᱮᱭᱟᱜ ᱟᱹᱨᱥᱤ ᱦᱚᱸ ᱠᱟᱱᱟ᱾ ᱯᱟᱹᱦᱤᱞ ᱦᱟᱯᱲᱟᱢ ᱠᱚᱫᱚ ᱚᱞᱚᱜ ᱯᱟᱲᱦᱟᱣ ᱵᱟᱝ ᱠᱚ ᱵᱟᱰᱟᱭ ᱠᱟᱛᱮ ᱨᱮᱦᱚᱸ, ᱩᱱᱠᱩ ᱵᱮᱲᱟ ᱨᱮ ᱫᱷᱚᱨᱚᱢ ᱨᱮᱭᱟᱜ, ᱥᱮᱨᱣᱟ ᱨᱮᱭᱟᱜ ᱞᱟᱠᱪᱟᱨ ᱥᱤᱨᱡᱟᱹᱣ ᱫᱚ ᱟᱠᱚᱣᱟᱜ ᱵᱚᱦᱚᱜ ᱦᱟᱛᱟᱝ ᱫᱟᱲᱮ ᱛᱮᱜᱮ ᱦᱩᱭ ᱟᱠᱟᱱᱟ᱾ ᱟᱵᱚ ᱛᱟᱞᱟᱨᱮ ᱱᱤᱛ ᱦᱟᱹᱵᱤᱡ ᱡᱤᱭᱟᱹᱲ ᱜᱮ ᱢᱮᱱᱟᱜ ᱟᱠᱟᱫᱟ᱾ ᱚᱱᱟ ᱠᱚᱫᱚ ᱠᱩᱫᱩᱢ, ᱠᱟᱹᱦᱱᱤ, ᱥᱮᱨᱮᱧ, ᱵᱤᱱᱛᱤ ᱮᱢᱟᱱ ᱞᱮᱠᱟ ᱛᱮᱠᱚ ᱛᱚᱞ ᱫᱚᱦᱚ ᱞᱮᱫᱟ᱾ ᱚᱱᱟᱛᱮ ᱱᱚᱣᱟ ᱠᱟᱛᱷᱟ ᱠᱚ ᱢᱤᱫ ᱦᱚᱲ ᱠᱷᱚᱱ ᱟᱨ ᱢᱤᱫ ᱦᱚᱲ, ᱢᱤᱫ ᱯᱤᱦᱲᱤ ᱠᱷᱚᱱ ᱟᱨ ᱢᱤᱫ ᱯᱤᱦᱲᱤ ᱛᱮ ᱪᱟᱞᱟᱣ ᱦᱤᱡᱩᱜ ᱠᱟᱱᱟ᱾ ᱱᱚᱣᱟ ᱞᱟᱹᱭ ᱟᱹᱜᱩ ᱥᱮ ᱨᱚᱲ ᱟᱹᱜᱩ ᱠᱟᱛᱷᱟ ᱠᱚᱜᱮ ᱥᱟᱶᱦᱮᱫᱤᱭᱟᱹ ᱠᱚ ᱥᱟᱶᱦᱮᱫ ᱠᱚ ᱢᱮᱛᱟᱜ ᱠᱟᱱᱟ᱾ ᱥᱟᱶᱦᱮᱫ ᱫᱚ ᱡᱟᱹᱛᱤ ᱨᱮᱭᱟᱜ ᱡᱩᱢᱤᱫ ᱟᱨ ᱥᱟᱶᱛᱟ ᱨᱮᱭᱟᱜ ᱫᱟᱲᱮ ᱠᱟᱱᱟ᱾ ᱥᱟᱶᱦᱮᱫ ᱨᱮ ᱡᱟᱦᱟᱸ ᱫᱟᱲᱮ ᱩᱠᱩ ᱠᱟᱛᱮ ᱛᱟᱦᱮᱱᱟ, ᱚᱱᱟ ᱫᱚ ᱰᱷᱚᱞ ᱛᱟᱨᱣᱟᱲᱮ, ᱵᱚᱢ ᱜᱩᱞᱤ ᱵᱟᱹᱨᱩᱫ ᱨᱮᱦᱚᱸ ᱵᱟᱝ ᱛᱟᱦᱮᱱᱟ ᱟᱨ ᱵᱟᱝ ᱧᱮᱞ ᱧᱟᱢᱚᱜᱼᱟ᱾ ᱥᱟᱱᱛᱟᱲᱤ ᱥᱟᱶᱦᱮᱫ ᱫᱚ ᱵᱟᱨ ᱨᱚᱠᱚᱢ ᱛᱮ ᱦᱟᱹᱴᱤᱧ ᱜᱟᱱᱚᱜᱼᱟ᱾ ᱢᱤᱫ ᱫᱚ ᱨᱚᱲ ᱥᱟᱶᱦᱮᱫ ᱟᱨ ᱢᱤᱫ ᱫᱚ ᱚᱞ ᱥᱟᱶᱦᱮᱫ᱾ ᱫᱷᱟᱹᱨᱛᱤ ᱨᱮᱱᱟᱜ ᱥᱟᱱᱟᱢ ᱯᱟᱹᱨᱥᱤ ᱠᱚᱜᱮ ᱮᱛᱚᱦᱚᱵ ᱨᱮᱫᱚ ᱛᱷᱩᱛᱤ ᱞᱮᱠᱟᱛᱮ ᱛᱟᱦᱮᱸ ᱠᱟᱱᱟ᱾ ᱛᱟᱭᱚᱢ ᱛᱮᱫᱚ ᱱᱚᱣᱟ ᱛᱷᱩᱛᱤ ᱠᱚᱜᱮ ᱪᱤᱠᱤ ᱛᱮᱠᱚ ᱜᱟᱵᱟᱱ ᱩᱨᱤᱡ ᱠᱮᱫ ᱠᱷᱟᱱ ᱯᱩᱛᱷᱤ ᱦᱩᱭ ᱮᱱᱟ᱾ ᱚᱱᱟᱜᱮ ᱠᱟᱛᱷᱟ ᱨᱮᱠᱚ ᱨᱚᱲ ᱟᱠᱟᱫᱟ, ᱯᱩᱛᱷᱤ ᱠᱷᱚᱱᱟᱜ ᱛᱷᱩᱛᱤ ᱜᱮ ᱥᱚᱨᱮᱥᱟ᱾ ᱨᱚᱲ ᱥᱟᱶᱦᱮᱫ ᱦᱚᱛᱮ ᱛᱮᱜᱮ ᱯᱟᱹᱨᱤᱥ ᱫᱚ ᱦᱟᱨᱟ ᱵᱩᱨᱩ ᱟᱨ ᱠᱤᱥᱟᱹᱬᱚᱜᱼᱟ᱾ ᱢᱮᱱᱟᱠᱚ, ᱡᱟᱦᱟᱸ ᱨᱮ ᱨᱚᱲ, ᱚᱸᱰᱮ ᱜᱮ ᱚᱞ, ᱡᱟᱦᱟᱸ ᱨᱮ ᱚᱞ, ᱚᱸᱰᱮ ᱜᱮ ᱥᱟᱶᱦᱮᱫ᱾ ᱟᱥᱟᱭᱟᱹᱧ ᱥᱟᱶᱛᱟ ᱟᱨ ᱥᱟᱶᱦᱮᱫ ᱤᱫᱤ ᱠᱟᱛᱮ ᱟᱭᱢᱟ ᱜᱟᱱ ᱵᱚᱱ ᱵᱟᱰᱟᱭ ᱧᱟᱢ ᱠᱮᱫᱟ᱾ ᱢᱟ ᱮᱱᱫᱚ ᱥᱟᱱᱟᱢ ᱠᱚᱜᱮ ᱡᱚᱦᱟᱨ᱾